Audio Jungle. Audio Jungle. ᱮ ᱨᱤᱢᱯᱟ, ᱨᱤᱢᱯᱟᱭᱟ, ᱭᱟ ᱵᱮᱨᱮᱫ ᱢᱮᱭᱟ᱾ ᱭᱟ ᱡᱟᱹᱯᱩᱫ ᱛᱮ ᱱᱟᱹᱭ ᱱᱟᱞᱟ ᱠᱚ ᱵᱟᱱ ᱪᱟᱵᱟᱭᱮᱱᱟ, ᱡᱚᱛᱚ ᱦᱚᱲ ᱦᱟᱹᱠᱩ ᱥᱟᱵ ᱠᱚ ᱪᱟᱞᱟᱣ ᱪᱟᱵᱟᱜ ᱠᱟᱱᱟ᱾ ᱭᱟ ᱵᱮᱨᱮᱫ ᱢᱮ, ᱟᱞᱟᱝ ᱦᱚᱸᱞᱟᱝ ᱪᱟᱞᱟᱜᱼᱟ᱾ ᱪᱮᱫ ᱭᱟ ᱜᱚᱱᱴᱟ ᱫᱟᱫᱟ, ᱮᱱᱟᱝ ᱠᱷᱚᱱᱮᱢ ᱵᱚᱠᱚᱨ ᱵᱚᱠᱚᱨᱮᱢ ᱦᱚᱦᱚᱣᱟᱹᱧ ᱠᱟᱱᱟ, ᱡᱟᱹᱯᱤᱫ ᱦᱚᱸ ᱵᱟᱹᱧ ᱡᱟᱹᱯᱤᱫ ᱵᱷᱟᱜᱟᱣ ᱞᱮᱱᱟ᱾ ᱭᱟ ᱵᱮᱴᱟ, ᱟᱢ ᱫᱚ ᱯᱟᱞᱮ ᱛᱮᱦᱮᱧᱮᱢ ᱦᱤᱲᱤᱧ ᱟᱠᱟᱫ ᱨᱚᱡᱚ ᱢᱮᱱᱛᱮᱱ ᱫᱚ᱾ ᱫᱷᱤᱱᱟᱹᱝ ᱫᱚ ᱚᱲᱟᱜ ᱦᱚᱲ ᱠᱚ ᱪᱤᱞᱤᱢ ᱡᱚᱢ ᱦᱚᱪᱚ ᱠᱚᱣᱟ? ᱟᱭ, ᱤᱧ ᱢᱟ ᱛᱮᱦᱮᱧ ᱢᱟ ᱨᱚᱡᱚ ᱠᱟᱱᱟ ᱢᱮᱱᱛᱮ ᱵᱟᱵᱟ ᱵᱟᱲᱟᱭ ᱦᱚᱸ ᱵᱟᱹᱧ ᱵᱟᱲᱟᱭᱟ᱾ ᱜᱚᱱᱴᱟ ᱫᱟᱫᱟ, ᱛᱚᱵᱮ ᱪᱚᱞᱚ ᱞᱟᱝ ᱥᱮᱱ ᱞᱮᱱ ᱜᱮ, ᱟᱨ ᱞᱟᱝ ᱜᱚᱡ ᱟᱹᱜᱩ ᱠᱚᱜᱮᱭᱟ᱾ ᱭᱟ ᱨᱮᱢᱯᱟ, ᱭᱟ ᱞᱟᱜᱮ ᱞᱟᱜᱮ ᱡᱟᱞᱟᱢ ᱠᱚ ᱚᱰᱚᱠ ᱛᱟᱞᱟᱝ ᱢᱮ, ᱦᱚᱲ ᱠᱚᱢᱟ ᱠᱚ ᱥᱟᱵ ᱵᱷᱟᱜᱟᱜ ᱠᱟᱱ ᱫᱚ᱾ ᱴᱷᱤᱠ ᱜᱮᱭᱟ, ᱛᱚᱵᱮᱧ ᱩᱰᱩᱠ ᱩᱛᱟᱹᱨᱮᱫ ᱛᱟᱞᱟᱝ ᱜᱮᱭᱟ᱾ ᱫᱟᱫᱟ, ᱢᱤᱫᱴᱤᱡ ᱵᱳᱣᱟᱲ ᱤᱧ ᱥᱟᱵ ᱩᱛᱟᱹᱨ ᱠᱮᱫᱮ ᱛᱟᱞᱟᱝ ᱜᱮᱭᱟ᱾ ᱛᱚᱵᱮ ᱫᱚ ᱟᱞᱟᱝ ᱫᱚ ᱱᱤᱭᱟᱹ ᱢᱤᱫᱴᱟᱝ ᱵᱳᱣᱟᱲ ᱠᱷᱟᱱ ᱜᱮ ᱦᱩᱭᱩᱜᱼᱟ, ᱪᱚᱞᱚ ᱞᱟᱝ ᱨᱩᱣᱟᱹᱲ ᱞᱮᱱ ᱜᱮ᱾ ᱦᱳᱭ, ᱴᱷᱤᱠ ᱜᱮᱭᱟ ᱛᱚᱵᱮ, ᱢᱤᱫᱴᱤᱡ ᱠᱷᱟᱱ ᱜᱮ ᱟᱵᱚ ᱫᱚᱵᱚ ᱦᱩᱭ ᱩᱛᱟᱹᱨᱚᱜᱼᱟ᱾ ᱫᱟᱫᱟ, ᱤᱧ ᱢᱟ ᱰᱟᱣᱩᱴ ᱰᱟᱣᱩᱴ ᱜᱤᱧ ᱵᱩᱡᱷᱟᱹᱣᱮᱫ ᱫᱚ᱾ ᱮ, ᱪᱮᱫ ᱠᱮᱢ ᱰᱟᱣᱩᱴᱚᱜ ᱠᱟᱱᱟ ᱵᱟᱹᱵᱩ? ᱢᱤᱫᱴᱤᱡ ᱛᱮᱫᱚ ᱵᱚ ᱦᱩᱭᱩᱜᱼᱟ ᱥᱮ ᱵᱟᱝᱟ, ᱫᱩᱠ ᱫᱩᱠ ᱜᱤᱧ ᱵᱩᱡᱷᱟᱹᱣᱮᱫᱼᱟ ᱤᱧ ᱫᱚ᱾ ᱳᱦᱳ, ᱱᱚᱜᱼᱚ ᱱᱟ ᱠᱷᱟᱹᱛᱤᱨ ᱱᱩᱭ ᱠᱚᱲᱟ ᱜᱤᱫᱽᱨᱟᱹ ᱫᱚᱭ ᱫᱩᱠᱩᱜ ᱠᱟᱱᱟ᱾ ᱵᱟᱢ ᱠᱩᱲᱟᱹᱜ ᱠᱟᱱᱟ? ᱵᱟᱢ ᱠᱩᱲᱟᱹᱜ ᱠᱷᱟᱱ ᱫᱚ ᱩᱱᱠᱩ ᱜᱤᱫᱽᱨᱟᱹ ᱠᱚᱣᱟᱜ ᱡᱚᱢ ᱥᱟᱨᱮᱡ ᱡᱟᱝ ᱱᱟᱜ ᱦᱟᱹᱨ ᱠᱟᱛᱮ ᱡᱚᱢ ᱠᱟᱜ ᱢᱮ ᱟᱢᱜᱮ᱾ ᱟᱹᱰᱤ ᱫᱤᱱ ᱠᱷᱚᱱ ᱦᱟᱹᱠᱩ ᱜᱮ ᱵᱟᱹᱧ ᱡᱚᱢ ᱟᱠᱟᱫ ᱠᱚᱣᱟ ᱥᱮ, ᱚᱱᱟᱛᱮ ᱠᱟᱹᱴᱤᱡ ᱤᱧ ᱞᱟᱹᱭ ᱧᱚᱜ ᱜᱮᱭᱟ᱾ ᱭᱟ ᱠᱚᱱᱴᱟ ᱟᱨ ᱨᱮᱢᱯᱟ, ᱚᱠᱟ ᱛᱮᱵᱤᱱ ᱪᱟᱞᱟᱣ ᱞᱮᱱᱟ? ᱦᱟᱭ ᱦᱟᱭ, ᱟᱢ ᱫᱚ ᱵᱟᱢ ᱵᱟᱲᱟᱭᱟ ᱛᱮᱦᱮᱧ ᱫᱚ ᱨᱚᱡᱚ ᱠᱟᱱ ᱫᱚ? ᱮ ᱡᱩᱜᱩ, ᱮ ᱡᱩᱜᱩ, ᱛᱮᱦᱮᱧ ᱫᱚ ᱦᱟᱹᱠᱩ ᱥᱟᱵ ᱫᱚ ᱵᱟᱢ ᱪᱟᱞᱟᱣ ᱠᱟᱱᱟ ᱵᱟ? ᱭᱟ! ᱢᱟ ᱨᱚᱡᱚᱜ ᱢᱮ ᱡᱩᱜᱩ᱾ ᱭᱟ, ᱟᱹᱵᱤᱱ ᱫᱚ ᱵᱟᱹᱵᱤᱱ ᱵᱟᱲᱟᱭᱟ ᱥᱚᱨᱠᱟᱨ ᱯᱟᱨᱟ ᱥᱚᱱᱤᱵᱟᱨ ᱨᱚᱵᱤᱵᱟᱨ ᱮ ᱥᱚᱴᱰᱟᱣᱩᱱ ᱟᱠᱟᱜᱼᱟ? ᱢᱤᱫᱴᱷᱮᱱ ᱵᱟᱭ ᱡᱟᱨᱣᱟ ᱦᱚᱪᱚ ᱟᱠᱚ ᱠᱟᱱᱟ᱾ ᱡᱩᱫᱤ ᱦᱚᱲ ᱠᱚ ᱢᱤᱫᱴᱷᱮᱱ ᱡᱟᱨᱣᱟ ᱠᱚ ᱧᱮᱞᱮᱫ ᱠᱚᱣᱟ, ᱛᱟᱦᱚᱞᱮ ᱠᱷᱟᱱ ᱢᱟᱢᱚ ᱛᱟᱠᱚ ᱩᱱᱠᱩ ᱫᱚ ᱫᱟᱹᱞ ᱫᱟᱠᱟ ᱡᱚᱢ ᱟᱠᱚ ᱚᱲᱟᱜ ᱛᱮᱠᱚ ᱤᱫᱤᱭᱮᱫ ᱠᱚᱣᱟ᱾ ᱚᱱᱟᱛᱮ ᱯᱟᱨᱟ ᱦᱚᱲ ᱠᱚ ᱵᱟᱝ ᱠᱚ ᱢᱤᱫᱴᱷᱮᱱ ᱦᱚᱪᱚ ᱟᱠᱚ ᱠᱟᱱᱟ᱾ ᱭᱟ ᱡᱩᱜᱩ, ᱟᱢ ᱫᱚ ᱪᱮᱫ ᱮᱢ ᱞᱟᱹᱭᱮᱜᱼᱟ? ᱫᱷᱤᱱᱟᱹᱝ ᱫᱚ ᱟᱫᱚ ᱫᱟᱹᱞ ᱟᱛᱮ ᱫᱟᱠᱟ ᱫᱚᱞᱮ ᱡᱚᱢᱟ ᱥᱮ ᱪᱮᱫ? ᱡᱩᱜᱩ, ᱨᱚᱡᱚ ᱞᱮᱠᱟᱱ ᱫᱤᱱ ᱨᱮ ᱦᱟᱹᱠᱩ ᱡᱚᱢᱮᱢ ᱢᱟᱱᱟᱭᱮᱫ ᱞᱮᱭᱟ ᱵᱟ? ᱱᱚᱣᱟ ᱫᱚ ᱵᱮᱥ ᱵᱟᱝ ᱦᱩᱭᱩᱜ ᱠᱟᱱᱟ᱾ ᱟᱫᱚ ᱚᱱᱮ ᱢᱮᱱᱛᱮ ᱵᱷᱤᱲᱤ ᱜᱚᱴ ᱞᱮᱠᱟ ᱢᱤᱫᱴᱷᱮᱱ ᱜᱟᱫᱟ ᱟᱛᱮ ᱯᱮ ᱥᱟᱵ ᱮᱱᱚᱜ ᱜᱮ ᱟᱯᱮᱭᱟᱜ ᱢᱚᱱᱮ ᱫᱚ ᱠᱩᱥᱤᱜᱼᱟ ᱥᱮ ᱪᱮᱫ? ᱮᱭᱟ, ᱟᱹᱞᱤᱧ ᱜᱮᱥᱮᱢ ᱢᱟᱱᱟᱭᱮᱫ ᱞᱤᱧᱟ᱾ ᱮᱭᱟ, ᱟᱯᱮ ᱚᱲᱟᱜ ᱨᱮᱢᱟ ᱥᱩᱠᱨᱤ ᱠᱚ ᱜᱚᱡ ᱟᱠᱟᱫᱮ, ᱚᱸᱰᱮ ᱢᱟ ᱡᱟᱛᱨᱟ ᱞᱮᱠᱟ ᱦᱚᱲ, ᱚᱸᱰᱮ ᱢᱟ ᱪᱮᱫ ᱦᱚᱸ ᱵᱟᱢ ᱢᱮᱛᱟ ᱠᱚ ᱠᱟᱱᱟ᱾ ᱟᱨ ᱟᱹᱞᱤᱧ ᱴᱷᱮᱱᱮᱢ ᱢᱟᱱᱟᱭᱮᱫ ᱞᱤᱧᱟ᱾ ᱱᱤᱡᱮᱨᱟᱜ ᱫᱚᱢ ᱩᱠᱩ ᱜᱚᱫ ᱠᱮᱫ ᱛᱮ ᱟᱹᱞᱤᱧᱟᱜ ᱜᱮᱢ ᱥᱟᱞᱟ ᱵᱟᱲᱟ ᱜᱚᱫ ᱠᱮᱜᱼᱟ᱾ ᱦᱳᱭ ᱛᱚᱵᱮ ᱴᱷᱤᱠ ᱜᱮᱭᱟ, ᱡᱚᱢ ᱠᱚᱵᱤᱱ ᱫᱩ᱾ ᱟᱫᱚ ᱟᱢ ᱫᱚ ᱪᱮᱫ ᱮᱢ ᱞᱟᱹᱭᱟ? ᱟᱢ ᱞᱤᱧ ᱮᱢ ᱜᱚᱫ ᱟᱢᱟ, ᱟᱹᱞᱤᱧ ᱜᱮᱞᱤᱧ ᱡᱚᱢ ᱠᱚ᱾ ᱩᱠᱩᱨ ᱛᱚᱵᱮ ᱟᱫᱚ ᱟᱢ ᱦᱚᱸ ᱥᱚᱨᱠᱟᱨ ᱱᱤᱭᱚᱢ ᱫᱚ ᱩᱠᱩᱨᱮᱢ ᱢᱟᱱᱟᱣ ᱞᱮᱜᱼᱟ? ᱦᱚᱲ ᱥᱟᱢᱟᱝ ᱨᱮᱢᱟ ᱢᱟᱨᱟᱝ ᱢᱟᱨᱟᱝ ᱠᱚ ᱠᱟᱛᱷᱟᱭᱟ, ᱢᱮᱱᱠᱷᱟᱱ ᱚᱱᱟ ᱠᱟᱹᱢᱤ ᱫᱚ ᱠᱚᱨᱟᱣ ᱛᱮᱫᱚ ᱵᱟᱝ ᱠᱚ ᱫᱮᱠᱷᱟᱣ ᱫᱟᱲᱮᱭᱟᱜᱼᱟ᱾ ᱳᱦᱳ, ᱟᱠᱚ ᱚᱲᱟᱜ ᱨᱮ ᱱᱚᱣᱟ ᱠᱟᱛᱷᱟᱭ ᱞᱟᱹᱭ ᱞᱮᱠᱷᱟᱱ ᱢᱟ ᱦᱚᱲ ᱡᱤᱞ ᱵᱟᱝ ᱠᱚ ᱤᱫᱤᱭᱟ᱾ ᱵᱟᱵᱟ ᱨᱮ ᱵᱟᱵᱟ, ᱮ ᱡᱩᱜᱩ, ᱮ ᱡᱩᱜᱩ, ᱪᱮᱫ ᱪᱟᱞᱟᱠ ᱛᱟᱢ ᱱᱚᱣᱟ ᱫᱚ? ᱦᱳ, ᱴᱷᱤᱠ ᱜᱮᱭᱟ, ᱦᱟᱯᱮ ᱟᱹᱞᱤᱧ ᱞᱤᱧ ᱩᱴᱷᱟᱹᱣ ᱞᱮᱱ ᱜᱮ, ᱟᱢ ᱥᱟᱞᱟᱜ ᱫᱚ ᱤᱱᱟᱹᱝ ᱜᱮᱞᱤᱧ ᱜᱟᱞᱢᱟᱨᱟᱣᱟ᱾ ᱪᱚᱞᱚ ᱞᱟᱝ ᱥᱮᱱ ᱞᱮᱱ ᱜᱮ, ᱱᱩᱭ ᱥᱟᱞᱟᱜ ᱠᱚᱫᱚ ᱤᱱᱟᱹ ᱜᱮᱞᱟᱝ ᱜᱟᱯᱟᱞ ᱢᱟᱨᱟᱣᱟ᱾ ᱱᱩᱭ ᱥᱟᱞᱟᱜ ᱫᱚ ᱵᱚᱦᱚᱜ ᱠᱚ ᱟᱨᱦᱚᱸ ᱛᱩᱢᱤ ᱴᱷᱮᱲᱮ ᱪᱟᱵᱟ ᱦᱚᱪᱚᱭ ᱛᱤᱧᱟ ᱵᱟᱠᱷᱟᱱ᱾